ᱢᱮᱛᱟ ᱠᱟᱫᱮᱭᱟ ᱠᱚ ᱛᱟᱲᱟᱢ ᱞᱟᱹᱜᱤᱫ, ᱛᱚ ᱩᱱᱤ ᱛᱟᱲᱟᱢ ᱚᱰᱚᱠ ᱟᱠᱟᱱᱟᱭ᱾ ᱟᱫᱚ ᱮᱠᱪᱩᱭᱮᱞᱤ ᱠᱟᱹᱴᱤᱡ ᱪᱩᱞᱩᱝ ᱦᱟᱢᱟᱞ ᱜᱮᱭᱟᱭ ᱥᱮ, ᱦᱚᱲᱢᱚ ᱦᱚᱸ ᱠᱟᱹᱴᱤᱡ ᱪᱩᱞᱩᱝ ᱢᱟᱲᱟᱝ ᱠᱷᱚᱱ ᱜᱮ ᱛᱟᱦᱮᱸ ᱞᱮᱱᱟ᱾ ᱡᱚᱛᱚ ᱦᱚᱲ ᱜᱮᱞᱮ ᱠᱩᱞᱤᱭᱮᱫ ᱛᱟᱦᱮᱸ ᱡᱮ ᱴᱩᱭᱤᱱᱥ, ᱴᱩᱭᱤᱱᱥ, ᱴᱩᱭᱤᱱᱥ ᱫᱚ ᱵᱟᱝᱟ᱾ ᱮᱠᱪᱩᱭᱮᱞᱤ ᱩᱱᱤ ᱦᱚᱲᱢᱚ ᱠᱷᱟᱹᱛᱤᱨ ᱛᱮᱜᱮ ᱠᱟᱹᱴᱤᱡ ᱪᱩᱞᱩᱝ ᱩᱱᱤ ᱢᱚᱴᱟ ᱜᱮ ᱧᱮᱞᱮ ᱠᱟᱱᱟ, ᱛᱚ ᱚᱱᱟ ᱠᱷᱟᱹᱛᱤᱨ ᱵᱟᱹᱭ ᱵᱟᱹᱭ ᱛᱮᱜᱮ ᱛᱟᱲᱟᱢ ᱮ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱱᱚᱰᱮ ᱦᱚᱸ ᱰᱤᱢᱟᱱᱰ ᱛᱟᱭ, ᱧᱮᱞ ᱫᱟᱲᱮᱭᱟᱜ ᱠᱟᱱᱟ ᱯᱮ᱾ ᱦᱳᱭᱛᱳ ᱵᱟᱯᱮ ᱟᱸᱡᱚᱢ ᱫᱟᱲᱮᱭᱟᱜᱼᱟ ᱩᱱᱤᱭᱟᱜ ᱵᱷᱚᱭᱮᱥ ᱫᱚ, ᱪᱮᱫᱟᱜ ᱥᱮ ᱜᱤᱫᱽᱨᱟᱹ ᱛᱮᱫ ᱞᱤᱧ ᱡᱟᱹᱯᱤᱫ ᱟᱠᱟᱫ ᱛᱮ ᱵᱚᱛᱚᱨ ᱛᱮ ᱵᱟᱹᱞᱤᱧ ᱨᱚᱲ ᱠᱟᱱᱟᱞᱤᱧ᱾ ᱛᱚ ᱛᱮᱦᱮᱧ ᱫᱚ ᱰᱮ 3 ᱟᱨ ᱥᱮᱛᱟᱜ ᱨᱮᱜᱮ ᱵᱮᱨᱮᱫ ᱦᱚᱪᱚ ᱠᱟᱫᱮᱭᱟ ᱠᱚ ᱱᱟᱦᱟᱜ᱾ ᱵᱮᱨᱮᱫ ᱦᱚᱪᱚ ᱠᱟᱛᱮ ᱢᱮᱛᱟ ᱠᱟᱫᱮᱭᱟ ᱠᱚ ᱛᱟᱲᱟᱢ ᱵᱟᱲᱟ ᱞᱟᱹᱜᱤᱫ᱾ ᱚᱱᱟ ᱞᱟᱹᱜᱤᱫ ᱩᱱᱤ ᱞᱚᱜᱚᱱ ᱞᱚᱜᱚᱱ ᱛᱮᱭᱟᱨ, ᱢᱟᱱᱮ ᱵᱮᱱᱟᱜ ᱠᱟᱱ, ᱤᱭᱟᱹᱜ ᱠᱟᱱᱟ, ᱥᱟᱡᱟᱣ ᱥᱟᱯᱲᱟᱜ ᱠᱟᱱᱟᱭ᱾ ᱵᱟᱦᱟᱨ ᱥᱮᱱ ᱪᱟᱞᱟᱜ ᱟᱹᱧ ᱛᱚ, ᱚᱱᱟ ᱨᱮᱦᱚᱸ ᱯᱷᱮᱥᱚᱱ ᱫᱚᱨᱠᱟᱨ᱾ ᱦᱚᱥᱯᱤᱴᱟᱞ ᱨᱮ ᱦᱮᱡ ᱠᱟᱛᱮ ᱠᱟᱹᱴᱤᱡ ᱪᱩᱞᱩᱝ ᱥᱟᱡᱟᱜ ᱟᱭ᱾ ᱚᱱᱟ ᱠᱷᱟᱹᱛᱤᱨ ᱢᱟ ᱢᱮᱛᱟ ᱠᱟᱫᱮᱭᱟ ᱡᱮ ᱠᱟᱹᱴᱤᱡ ᱪᱩᱞᱩᱝ ᱩᱵ ᱠᱚ ᱠᱟᱹᱴᱤᱡ ᱪᱩᱞᱩᱝ ᱱᱟᱹᱠᱤᱡ ᱛᱤᱧ ᱢᱮ᱾ ᱟᱨ ᱚᱱᱟ ᱠᱟᱛᱮ ᱱᱟᱹᱠᱤᱡ ᱦᱚᱪᱚᱭᱮ ᱠᱟᱱᱟ ᱠᱚ᱾ ᱱᱤᱛᱚᱜ ᱠᱟᱹᱴᱤᱡ ᱪᱩᱞᱩᱝ ᱱᱟᱦᱟᱜ ᱵᱨᱚᱥ ᱦᱚᱪᱚᱭᱮᱭᱟᱞᱤᱧ᱾ ᱵᱨᱚᱥ ᱦᱚᱪᱚ ᱯᱚᱨᱮ, ᱦᱚᱨᱞᱤᱠᱥ ᱠᱚ ᱧᱩ ᱦᱚᱪᱚ ᱯᱚᱨᱮ ᱠᱟᱹᱴᱤᱡ ᱪᱩᱞᱩᱝ ᱛᱟᱲᱟᱢ ᱦᱚᱪᱚᱭᱮᱭᱟᱞᱤᱧ᱾ ᱦᱮᱸ? ᱛᱤᱱᱟᱹᱜ ᱦᱟᱨᱠᱮᱛᱚᱜ ᱠᱟᱱᱟᱢ? ᱦᱮᱸ? ᱛᱤᱱᱟᱹᱜ ᱦᱟᱨᱠᱮᱛᱚᱜ ᱠᱟᱱᱟᱢ? ᱮᱠᱫᱚᱢ ᱵᱟᱹᱞᱤᱧ ᱦᱟᱨᱠᱮᱛᱚᱜ ᱠᱟᱱᱟ᱾ ᱤᱧ ᱫᱚ ᱛᱟᱭᱱᱚᱢ ᱨᱮᱜᱮ ᱢᱮᱱᱟᱧᱟ, ᱢᱟᱱᱮ ᱵᱮᱠ ᱵᱷᱚᱭᱮᱥ ᱮᱢᱚᱜ ᱠᱟᱱ ᱛᱟᱦᱮᱸᱫ, ᱩᱱᱤ ᱫᱚ ᱵᱟᱝ ᱟᱸᱡᱚᱢᱚᱜᱼᱟ, ᱚᱱᱟ ᱠᱷᱟᱹᱛᱤᱨ ᱛᱮᱜᱮ ᱛᱟᱭᱱᱚᱢ ᱠᱷᱚᱱ ᱜᱮ ᱨᱚᱯᱚᱲ ᱠᱟᱱ ᱛᱟᱦᱮᱸᱫ᱾ बढ़िया बढ़िया पागल भी इंसान के हैंडल। ᱚ, ᱩᱱᱤ ᱟᱹᱲᱤᱥ ᱮᱱᱟᱭ᱾ ᱞᱟᱹᱭ, "ᱤᱧ ᱫᱚ ᱛᱤᱨᱮ ᱥᱟᱵᱟᱧᱟ?" ᱦᱮᱸ? ᱛᱟᱦᱞᱮ ᱟᱢᱮ ᱜᱤᱫᱽᱨᱟᱹ ᱜᱮ ᱧᱮᱞᱮ ᱠᱟᱱᱟ ᱵᱟ? ᱚᱸᱰᱮ ᱢᱟ ᱵᱟᱭ ᱛᱷᱤᱨᱚᱜ ᱠᱟᱱᱟᱭ, ᱚᱱᱟ ᱠᱷᱟᱹᱛᱤᱨ ᱛᱮ ᱢᱟ ᱠᱟᱹᱴᱤᱡ ᱛᱷᱤᱨ ᱦᱚᱪᱚᱭᱮ ᱠᱟᱱᱟᱭ᱾ ᱟᱨ ᱱᱚᱰᱮ ᱥᱳᱱᱟ ᱫᱚ ᱤᱧ ᱞᱟᱹᱜᱤᱫ ᱪᱷᱩᱴᱟᱹᱣ ᱠᱟᱱᱟᱭ ᱡᱚᱢᱟᱜ ᱛᱮᱭᱟᱨ᱾ ᱟᱨ ᱤᱧᱟᱹᱜ ᱢᱟ ᱱᱤᱛᱚᱜ ᱞᱤᱠᱩᱭᱤᱰ ᱜᱮ ᱪᱟᱹᱞᱩᱜ ᱠᱟᱱᱟ, ᱛᱚ ᱱᱤᱛᱚᱜ ᱦᱚᱨᱞᱤᱠᱥ ᱵᱮᱱᱟᱣᱤᱧ ᱠᱟᱱᱟᱭ ᱱᱟ, ᱦᱚᱨᱞᱤᱠᱥ ᱟᱨ ᱵᱤᱥᱠᱤᱴ᱾ ᱮᱭ ᱛᱚ, ᱱᱚᱣᱟ ᱠᱚ ᱚᱲᱟᱜ ᱠᱷᱚᱱ ᱜᱮ ᱟᱹᱜᱩ ᱛᱟᱨᱟ ᱟᱠᱟᱫ ᱱᱟ᱾ ᱤᱧ ᱯᱷᱞᱟᱠᱥ ᱟᱹᱜᱩ ᱞᱮᱭᱤᱧ, ᱟᱫᱚ ᱯᱷᱞᱟᱠᱥ ᱨᱮ ᱛᱤᱱᱟᱹᱜ ᱪᱮᱠᱷᱟ ᱫᱟᱜ, ᱞᱚᱞᱚ ᱫᱟᱜ ᱟᱹᱜᱩᱭᱟᱢ? ᱚᱱᱟᱛᱮ ᱱᱚᱣᱟ ᱫᱚᱨᱠᱟᱨᱚᱜ ᱠᱟᱱᱟ, ᱚᱱᱟ ᱠᱷᱟᱹᱛᱤᱨ ᱛᱮ ᱟᱹᱜᱩ ᱛᱟᱨᱟ ᱟᱠᱟᱫ᱾ ᱵᱮᱱᱟᱣᱮᱫᱼᱟ᱾ ᱥᱳᱱᱟ ᱱᱤᱛᱚᱜ ᱥᱮᱯᱷ ᱵᱮᱱᱟᱣ ᱠᱟᱱᱟᱭ, ᱟᱹᱰᱤ ᱜᱟᱱ ᱫᱟᱭᱤᱛᱛᱚ ᱵᱟᱲᱦᱟᱣ ᱠᱟᱱ ᱛᱟᱭᱟ᱾ ᱜᱤᱫᱽᱨᱟᱹ ᱥᱟᱢᱵᱲᱟᱣ ᱦᱩᱭᱩᱜ ᱠᱟᱱᱟ, ᱤᱧᱟᱹᱜ ᱡᱚᱢᱟᱜ ᱵᱮᱱᱟᱣ ᱦᱩᱭᱩᱜ ᱠᱟᱱᱟ᱾ ᱞᱚᱞᱚ ᱫᱟᱜ ᱚᱠᱚᱭ ᱴᱮᱥᱴ ᱠᱮᱜᱼᱟ ᱵᱚᱞᱮ? ᱞᱚᱞᱚ ᱫᱟᱜ ᱴᱮᱥᱴ᱾ ᱞᱚᱞᱚ ᱠᱟᱱᱟ ᱥᱮ ᱩᱥᱩᱢ ᱟᱠᱟᱱᱟ? ᱟᱨ ᱱᱚᱜᱼᱚᱭ ᱱᱤᱛᱚᱜ ᱦᱚᱨᱞᱤᱠᱥ ᱵᱮᱱᱟᱣ ᱠᱟᱱᱟ᱾ ᱛᱮᱦᱮᱧ ᱫᱚ ᱡᱚᱢ ᱫᱟᱲᱮᱭᱟᱜ ᱵᱟᱝ? ᱫᱚᱢᱮ ᱯᱟᱛᱞᱟ ᱫᱚ ᱵᱟᱝ, ᱢᱟᱱᱮ ᱛᱮᱦᱮᱧ ᱫᱚ ᱡᱚᱢ ᱜᱟᱱᱚᱜᱼᱟ᱾ ᱦᱳᱭ, ᱛᱮᱦᱮᱧ ᱨᱩᱴᱤ ᱤᱭᱟᱹ ᱠᱚ ᱡᱚᱢ ᱫᱟᱲᱮᱭᱟᱜ ᱠᱟᱱᱟ, ᱚᱱᱟ ᱠᱷᱟᱹᱛᱤᱨ ᱯᱮ ᱪᱟᱢᱚᱪ ᱤᱧ ᱠᱮᱫ ᱠᱚᱣᱟ᱾ ᱦᱳᱭ᱾ ᱩᱱᱤ ᱦᱚᱸ ᱵᱟᱨ ᱫᱤᱱ ᱠᱷᱚᱱ ᱞᱟᱡ ᱜᱚᱲᱵᱚᱲ ᱠᱟᱱ ᱛᱟᱭᱟ᱾ ᱱᱮ᱾ ᱵᱤᱥᱠᱤᱴ ᱡᱚᱢ ᱛᱟᱞᱟᱝ᱾ ᱱᱤᱛᱚᱜ ᱦᱩᱭ ᱟᱠᱟᱱᱟ ᱥᱮ ᱠᱟᱹᱴᱤᱡ ᱪᱩᱞᱩᱝ? ᱥᱮ ᱦᱚᱞᱟ ᱞᱮᱠᱟ ᱫᱟᱜ ᱫᱟᱜ ᱵᱮᱱᱟᱣ ᱟᱨᱠᱤ? ᱵᱟᱝ, ᱦᱚᱞᱟ ᱛᱚ ᱮᱠᱫᱚᱢ ᱯᱩᱨᱟᱹ ᱞᱤᱠᱩᱭᱤᱰ ᱛᱟᱦᱮᱸ ᱞᱮᱱᱟ, ᱢᱟᱱᱮ ᱡᱟᱥᱴ ᱢᱤᱫ ᱪᱟᱢᱚᱪ ᱜᱮ ᱢᱮᱥᱟ ᱞᱮᱱᱟ ᱦᱚᱞᱟ᱾ ᱟᱨ ᱛᱮᱦᱮᱧ ᱫᱚ ᱠᱟᱹᱴᱤᱡ ᱵᱮᱥ ᱵᱩᱡᱷᱟᱹᱜ ᱠᱟᱱᱟ, ᱠᱚᱯᱷᱤ ᱞᱮᱠᱟ ᱵᱩᱡᱷᱟᱹᱜ ᱠᱟᱱᱟ᱾ ᱦᱳᱭ, ᱰᱟᱠᱛᱚᱨ ᱠᱚ ᱦᱮᱡ ᱠᱟᱛᱮ ᱧᱮᱞ ᱤᱫᱤ ᱠᱮᱫᱮᱭᱟ ᱠᱚ᱾ ᱟᱨ ᱛᱤᱱᱟᱹᱜ ᱫᱤᱱ ᱯᱚᱨᱮ ᱡᱚᱢᱮᱫ᱾ ᱛᱚ ᱤᱧᱟᱹᱜ ᱡᱚᱢ ᱵᱟᱲᱟ ᱠᱚ ᱠᱚᱢᱯᱞᱤᱴ, ᱟᱨ ᱧᱮᱞ ᱫᱟᱲᱮᱭᱟᱜ ᱠᱟᱱᱟ ᱯᱮ ᱥᱳᱱᱟ ᱫᱟᱭᱤᱛᱛᱚ ᱛᱤᱱᱟᱹᱜ ᱵᱟᱲᱦᱟᱣ ᱠᱟᱱᱟ᱾ ᱤᱧᱟᱹᱜ ᱥᱟᱶ ᱥᱟᱶᱛᱮ ᱱᱤᱛᱚᱜ ᱜᱤᱫᱽᱨᱟᱹ ᱦᱚᱸ ᱫᱟᱭᱤᱛᱛᱚ ᱦᱟᱛᱟᱣ ᱦᱩᱭᱩᱜ ᱠᱟᱱᱟ᱾ ᱛᱚ ᱱᱤᱛᱚᱜ ᱡᱟᱹᱯᱤᱫ ᱦᱚᱪᱚᱭᱮ ᱠᱟᱱᱟᱭ ᱜᱤᱫᱽᱨᱟᱹ, ᱚᱱᱟ ᱯᱚᱨᱮ ᱤᱧ ᱞᱟᱹᱜᱤᱫ ᱟᱹᱜᱩ ᱠᱟᱭ ᱰᱟᱵ᱾ ᱟᱨ ᱰᱚᱠᱴᱚᱨ ᱞᱟᱹᱭ ᱠᱟᱭ ᱫᱤᱱ ᱨᱮ ᱵᱟᱨ ᱡᱮᱠᱷᱟ ᱠᱟᱛᱮ ᱰᱟᱵ ᱫᱟᱜ ᱧᱩ, ᱱᱚᱣᱟ ᱦᱚᱲᱢᱚ ᱞᱟᱹᱜᱤᱫ ᱵᱮᱥ ᱜᱮᱭᱟ᱾ ᱱᱤᱛᱚᱜ ᱫᱟᱜ ᱨᱮᱱᱟᱜ ᱟᱹᱰᱤ ᱜᱟᱱ ᱫᱚᱨᱠᱟᱨ ᱜᱮᱭᱟ ᱵᱚᱰᱤ ᱞᱟᱹᱜᱤᱫ᱾ ᱛᱚ ᱟᱹᱜᱩ ᱢᱟ ᱟᱹᱜᱩ ᱠᱟᱜ, ᱠᱤᱱᱛᱩ ᱵᱮᱥ ᱵᱟᱝ ᱵᱩᱡᱷᱟᱹᱜ ᱠᱟᱱ ᱛᱟᱦᱮᱱᱟ, ᱛᱟᱦᱚᱸ ᱡᱟᱦᱟᱸ ᱞᱮᱠᱟᱛᱮ ᱧᱩ ᱛᱚ ᱢᱟ ᱧᱩ ᱠᱮᱜ᱾ ᱟᱨ ᱚᱱᱟ ᱯᱚᱨᱮ ᱟᱵᱟᱨ ᱵᱨᱮᱠᱯᱷᱟᱥᱴ ᱟᱹᱜᱩ ᱠᱮᱜᱼᱟᱭ᱾ ᱟᱨ ᱥᱮᱛᱟᱜ ᱨᱮᱫᱚ ᱡᱚᱢ ᱞᱮᱫ ᱛᱟᱦᱮᱱᱤᱧ ᱵᱤᱥᱠᱤᱴ ᱟᱨ ᱥᱟᱶᱛᱮ ᱦᱚᱨᱞᱤᱠᱥ᱾ ᱟᱨ ᱱᱤᱛᱚᱜ 11ᱴᱟ ᱜᱟᱱ ᱵᱟᱡᱟᱜ ᱠᱟᱱᱟ, ᱛᱚ ᱱᱤᱛᱚᱜ ᱠᱟᱹᱴᱤᱡ ᱵᱷᱟᱨᱤ ᱡᱚᱢ ᱦᱩᱭᱩᱜᱼᱟ, ᱚᱱᱟ ᱠᱷᱟᱹᱛᱤᱨ ᱛᱮ ᱩᱯᱢᱟ ᱟᱹᱜᱩ ᱠᱟᱭ ᱥᱩᱡᱤ ᱨᱮᱱᱟᱜ᱾ ᱛᱚ ᱱᱚᱣᱟ ᱢᱟ ᱟᱹᱰᱤ ᱴᱮᱥᱴᱤ ᱵᱩᱡᱷᱟᱹᱜ ᱜᱮᱭᱟ ᱱᱚᱨᱢᱟᱞ ᱴᱟᱭᱤᱢ ᱨᱮ, ᱢᱮᱱᱠᱷᱟᱱ ᱚᱱᱟ ᱴᱟᱭᱤᱢ ᱨᱮ ᱮᱠᱫᱚᱢ ᱥᱤᱵᱤᱞ ᱜᱮ ᱵᱟᱝ ᱵᱩᱡᱷᱟᱹᱜ ᱛᱟᱦᱮᱱ, ᱡᱚᱢ ᱦᱚᱸ ᱵᱟᱝ ᱥᱟᱱᱟᱧ ᱠᱟᱱ ᱛᱟᱦᱮᱱᱟ᱾ ᱢᱮᱱᱠᱷᱟᱱ ᱡᱚᱢ ᱢᱟ ᱦᱩᱭᱩᱜᱼᱟ᱾ ᱟᱨ ᱡᱳᱨ ᱡᱳᱨ ᱛᱮ ᱨᱚᱲ ᱦᱚᱸ ᱵᱟᱞᱮ ᱫᱟᱲᱮᱭᱟᱜ ᱠᱟᱱᱟᱞᱮ, ᱠᱟᱨᱚᱱ ᱱᱚᱰᱮ ᱜᱤᱫᱽᱨᱟᱹ ᱡᱟᱹᱯᱤᱫ ᱟᱠᱟᱭ᱾ ᱟᱨ ᱱᱩᱭᱟᱜ ᱞᱩᱛᱩᱨ ᱵᱟᱯᱨᱮ ᱠᱟᱹᱴᱤᱡ ᱪᱩᱞᱩᱝ ᱠᱷᱟᱱ ᱜᱮ ᱵᱮᱸᱜᱮᱫᱚᱜ ᱠᱟᱱ ᱛᱟᱦᱮᱱᱟ᱾ ᱟᱨ ᱵᱟᱨ ᱫᱤᱱ ᱡᱟ ᱰᱤᱥᱴᱟᱵ ᱟᱠᱟᱫ ᱞᱮᱭᱟᱭ᱾ ᱛᱚ ᱚᱱᱟ ᱯᱚᱨᱮ ᱡᱚᱢ ᱵᱟᱲᱟ ᱠᱟᱛᱮ ᱜᱮ ᱛᱟᱲᱟᱢ ᱩᱰᱩᱠ ᱦᱩᱭ ᱠᱟᱱᱟ ᱞᱤᱧ ᱱᱟᱦᱟᱜ᱾ ᱛᱮᱦᱮᱧ ᱛᱟᱲᱟᱢ ᱢᱮᱛᱟ ᱟᱠᱟᱫ ᱞᱤᱧᱟᱭ᱾ ᱛᱚ ᱯᱨᱚᱛᱷᱚᱢ ᱥᱳᱱᱟ ᱜᱮ ᱛᱟᱲᱟᱢ ᱦᱚᱪᱚᱭ ᱠᱟᱱ ᱛᱟᱦᱮᱱᱟᱭ, ᱩᱱᱤᱭᱟᱜ ᱥᱟᱯᱳᱨᱴ ᱥᱟᱯᱳᱨᱴ ᱛᱮᱜᱮ ᱛᱟᱲᱟᱢᱮᱫ ᱛᱟᱦᱮᱱᱟᱹᱧ᱾ ᱛᱟᱨᱯᱚᱨᱮ ᱟᱫᱚ ᱢᱟ ᱦᱮᱡ ᱮᱱᱟᱭ, ᱛᱚ ᱢᱟ ᱛᱟᱲᱟᱢ ᱵᱟᱲᱟ ᱦᱚᱪᱚᱭ ᱠᱟᱱ ᱛᱟᱦᱮᱱᱟᱭ᱾ ᱧᱮᱞ ᱫᱟᱲᱮᱭᱟᱜ ᱠᱟᱱᱟ ᱯᱮ ᱥᱚᱦᱟᱜᱤ, ᱢᱟᱱᱮ ᱰᱟᱠᱛᱟᱨ ᱢᱮᱛᱟ ᱠᱟᱫᱮᱭᱟ ᱠᱚ ᱛᱟᱲᱟᱢ ᱞᱟᱹᱜᱤᱫ, ᱟᱨ ᱛᱮᱦᱮᱧ ᱢᱟ ᱫᱩᱲᱩᱵ ᱦᱚᱪᱚ ᱠᱟᱫᱮᱭᱟ ᱠᱚ᱾ ᱟᱨ ᱞᱟᱹᱭᱮᱫ ᱛᱟᱦᱮᱱ ᱥᱮᱛᱟᱜ ᱨᱮᱜᱮ ᱵᱞᱚᱜ ᱮᱛᱚᱦᱚᱵ ᱡᱚᱠᱷᱟᱜ ᱜᱮ ᱡᱮ ᱱᱩᱭ ᱛᱮᱦᱮᱧ ᱫᱚ ᱱᱟᱜ ᱛᱟᱲᱟᱢ ᱦᱚᱪᱚᱭᱮᱭᱟ ᱠᱚ, ᱢᱮᱛᱟ ᱠᱟᱫᱮᱭᱟ ᱠᱚ ᱛᱟᱲᱟᱢ ᱞᱟᱹᱜᱤᱫ, ᱛᱚ ᱩᱱᱤ ᱛᱟᱲᱟᱢ ᱚᱰᱚᱠ ᱟᱠᱟᱱᱟᱭ᱾ ᱟᱫᱚ ᱮᱠᱪᱩᱭᱮᱞᱤ ᱠᱟᱹᱴᱤᱡ ᱪᱩᱞᱩᱝ ᱦᱟᱢᱟᱞ ᱜᱮᱭᱟᱭ ᱥᱮ, ᱦᱚᱲᱢᱚ ᱦᱚᱸ ᱠᱟᱹᱴᱤᱡ ᱪᱩᱞᱩᱝ ᱢᱟᱲᱟᱝ ᱠᱷᱚᱱ ᱜᱮ ᱛᱟᱦᱮᱸ ᱞᱮᱱᱟ᱾ ᱡᱚᱛᱚ ᱦᱚᱲ ᱜᱮ ᱠᱩᱞᱤᱭᱮᱫ ᱛᱟᱦᱮᱸ ᱡᱮ ᱴᱩᱭᱤᱱᱥ, ᱴᱩᱭᱤᱱᱥ, ᱴᱩᱭᱤᱱᱥ ᱫᱚ ᱵᱟᱝᱟ᱾ ᱮᱠᱪᱩᱭᱮᱞᱤ ᱩᱱᱤ ᱦᱚᱲᱢᱚ ᱠᱷᱟᱹᱛᱤᱨ ᱛᱮᱜᱮ ᱠᱟᱹᱴᱤᱡ ᱪᱩᱞᱩᱝ ᱩᱱᱤ ᱢᱚᱴᱟ ᱜᱮ ᱧᱮᱞᱮ ᱠᱟᱱᱟ᱾ ᱛᱚ ᱚᱱᱟ ᱠᱷᱟᱹᱛᱤᱨ ᱵᱟᱹᱭ ᱵᱟᱹᱭ ᱛᱮᱜᱮ ᱛᱟᱲᱟᱢᱮᱜᱼᱟᱭ᱾ ᱛᱚ ᱛᱮᱦᱮᱧ ᱫᱚ ᱱᱟᱜ ᱛᱟᱲᱟᱢ ᱯᱟᱹᱲᱤ ᱛᱟᱭ᱾ ᱟᱨ ᱫᱮᱠᱷᱤ ᱛᱤᱱᱟᱹᱜ ᱫᱷᱟᱹᱵᱤᱡ ᱱᱟᱜ ᱫᱚᱦᱚᱭᱮᱫ ᱞᱮᱭᱟ ᱠᱚ᱾ ᱟᱨ ᱱᱩᱭ ᱜᱮ ᱧᱮᱞ ᱠᱟᱛᱮ ᱟᱹᱞᱤᱧ ᱦᱚᱸ, ᱢᱟ ᱛᱟᱹᱞᱤᱧ ᱦᱚᱸ ᱯᱮᱥᱮᱱᱴᱚᱜ ᱠᱟᱱᱟᱞᱤᱧ᱾ ᱵᱷᱟᱹᱵᱤᱭᱮᱫ ᱞᱤᱧ ᱟᱹᱞᱤᱧ ᱴᱷᱤᱠᱚᱜ ᱟᱹᱞᱤᱧ ᱥᱮ ᱟᱹᱞᱤᱧ ᱜᱮ ᱯᱮᱥᱮᱱᱴᱚᱜ ᱟᱹᱞᱤᱧ᱾ ᱱᱩᱭ ᱢᱟ ᱠᱮᱴᱮᱡ ᱦᱚᱲ᱾ ᱛᱟᱲᱟᱢ ᱵᱟᱲᱟ ᱠᱚ ᱠᱚᱢᱯᱞᱤᱴ, ᱱᱤᱛᱚᱜ ᱛᱤᱠᱤᱱ ᱵᱮᱲᱟ ᱞᱟᱧᱪ ᱠᱚ ᱠᱚᱢᱯᱞᱤᱴ ᱵᱟᱲᱟ ᱠᱟᱛᱮ ᱡᱮ ᱡᱟᱨ ᱡᱷᱚᱛᱚ ᱨᱮᱥᱴ ᱦᱟᱛᱟᱣᱮᱫᱼᱟ ᱠᱚ᱾ ᱤᱧ ᱦᱚᱸ ᱠᱟᱹᱴᱤᱡ ᱪᱩᱞᱩᱝ ᱯᱷᱳᱱ ᱠᱚ ᱥᱟᱵᱮᱫ ᱛᱟᱦᱮᱱᱤᱧ, ᱵᱟᱨ ᱫᱤᱱ ᱠᱷᱚᱱ ᱢᱳᱵᱟᱭᱤᱞ ᱵᱟᱝ ᱥᱟᱵ ᱟᱠᱟᱫᱟᱹᱧ᱾ ᱛᱚ ᱱᱚᱜᱼᱚᱭ ᱥᱳᱱᱟ ᱦᱚᱸ ᱵᱷᱤᱰᱤᱭᱳᱭᱮᱫ ᱛᱟᱦᱮᱱᱟ ᱟᱨ ᱤᱧ ᱢᱮᱛᱟᱭ ᱯᱮ ᱠᱟᱱ ᱛᱟᱦᱮᱱᱤᱧ ᱡᱮ ᱡᱳᱨ ᱡᱳᱨ ᱛᱮ ᱵᱟᱞᱮ ᱨᱚᱲ ᱫᱟᱲᱮᱭᱟᱜ ᱠᱟᱱᱟᱞᱮ, ᱠᱟᱨᱚᱱ ᱵᱮᱵᱤ ᱡᱟᱹᱯᱤᱫ ᱟᱠᱟᱭ ᱟᱨ ᱤᱧ ᱦᱚᱸ ᱵᱮᱥ ᱜᱮ ᱢᱮᱱᱟᱹᱧ᱾ ᱛᱮᱦᱮᱧ ᱫᱚ ᱛᱷᱟᱨᱰ ᱱᱚᱢᱵᱚᱨ ᱫᱤᱱ ᱨᱮ ᱠᱟᱹᱴᱤᱡ ᱪᱩᱞᱩᱝ ᱵᱮᱥ ᱜᱮ ᱢᱮᱱᱟᱹᱧ, ᱠᱳᱱᱳ ᱚᱥᱩᱵᱤᱫᱷᱟ ᱵᱟᱹᱱᱩᱜ ᱛᱤᱧᱟ᱾ ᱛᱚ ᱦᱳᱭ, ᱚᱱᱠᱟ ᱜᱮ ᱡᱷᱚᱛᱚ ᱨᱮᱥᱴ ᱠᱚ ᱦᱟᱛᱟᱣᱮᱫ ᱛᱟᱦᱮᱱᱟᱠᱚ, ᱤᱧ ᱦᱚᱸ ᱨᱮᱥᱴ ᱦᱟᱛᱟᱣᱮᱫ ᱛᱟᱦᱮᱱᱤᱧ᱾ ᱟᱨ ᱛᱮᱦᱮᱧ ᱠᱟᱹᱴᱤᱡ ᱥᱩᱥᱛᱷᱚ ᱜᱮ ᱵᱩᱡᱷᱟᱹᱣᱮᱫ ᱛᱟᱦᱮᱱᱤᱧ, ᱛᱚ ᱚᱱᱟ ᱠᱷᱟᱹᱛᱤᱨ ᱢᱳᱵᱟᱭᱤᱞ ᱠᱚ ᱧᱮᱞ ᱵᱟᱲᱟᱭᱮᱫ ᱛᱟᱦᱮᱱᱤᱧ᱾ ᱟᱨ ᱚᱱᱟ ᱯᱚᱨᱮ ᱯᱚᱨᱮ ᱜᱮ ᱵᱟᱵᱟ ᱦᱚᱸ ᱦᱮᱡ ᱥᱮᱴᱮᱨ ᱟᱠᱟᱱᱟᱭ ᱱᱟᱦᱟᱜ ᱛᱟᱨᱟᱥᱤᱧ ᱵᱮᱲᱟ᱾ ᱟᱨ ᱯᱷᱟᱨᱥᱴ ᱴᱟᱭᱤᱢ ᱵᱟᱵᱟ ᱦᱚᱦᱚ ᱠᱮᱫᱮᱭᱟᱭ ᱜᱤᱫᱽᱨᱟᱹ᱾ ᱟᱨ ᱵᱟᱵᱟ ᱫᱚ ᱱᱚᱨᱢᱟᱞ ᱱᱚᱝᱠᱟ ᱦᱩᱰᱤᱧ ᱦᱩᱰᱤᱧ ᱜᱤᱫᱽᱨᱟᱹ ᱫᱚ ᱵᱟᱭ ᱥᱟᱵ ᱵᱟᱲᱟᱭ ᱜᱮᱭᱟ, ᱠᱟᱹᱴᱤᱡ ᱥᱮᱬᱟ ᱞᱮᱠᱷᱟᱱ ᱩᱱᱠᱩ ᱥᱟᱶᱛᱮ ᱠᱷᱮᱞ ᱵᱟᱲᱟᱭ ᱜᱮᱭᱟ, ᱠᱤᱱᱛᱩ ᱯᱷᱟᱨᱥᱴ ᱴᱟᱭᱤᱢ ᱱᱩᱭ ᱵᱮᱵᱤ ᱥᱟᱵ ᱟᱠᱟᱫᱮᱭᱟᱭ, ᱛᱚ ᱟᱞᱮ ᱦᱚᱸ ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱮ᱾ ᱚᱱᱟᱜᱮ ᱫᱤᱫᱤ ᱮᱠᱥᱯᱞᱮᱱ ᱮᱫ ᱛᱟᱦᱮᱸᱱᱟᱭ᱾ ᱛᱚ ᱚᱱᱟ ᱯᱚᱨᱮ ᱯᱚᱨᱮ ᱜᱮ ᱵᱟᱵᱟ ᱪᱟᱞᱟᱣᱮᱱᱟᱭ, ᱛᱟᱨᱯᱚᱨᱮ ᱧᱤᱫᱟᱹ ᱦᱚᱸ ᱧᱤᱫᱟᱹ ᱦᱩᱭᱱᱟ, 8ᱴᱟ 9ᱴᱟ ᱜᱟᱱ ᱵᱟᱡᱟᱜ ᱠᱟᱱ ᱛᱟᱦᱮᱸᱱᱟ᱾ ᱛᱚ ᱱᱤᱛᱚᱜ ᱡᱚᱢ ᱴᱟᱭᱤᱢ ᱟᱵᱟᱨ ᱥᱮᱴᱮᱨᱮᱱᱟ, ᱛᱚ ᱥᱳᱱᱟ ᱤᱧ ᱞᱟᱹᱜᱤᱫ ᱟᱨ ᱢᱤᱫ ᱡᱟᱭᱜᱟ ᱦᱚᱨᱞᱤᱠᱥ ᱵᱮᱱᱟᱣᱮᱫ ᱛᱟᱦᱮᱸᱱᱮ᱾ ᱠᱟᱨᱚᱱ ᱟᱹᱭᱩᱵ ᱵᱮᱲᱟ ᱨᱩᱴᱤ ᱟᱨ ᱩᱛᱩ ᱡᱚᱢ ᱢᱮᱛᱟ ᱠᱟᱫᱤᱧᱟ ᱥᱮ, ᱠᱤᱱᱛᱩ ᱤᱧ ᱫᱚ ᱩᱛᱩ ᱠᱚ ᱵᱟᱝ ᱡᱚᱢ ᱥᱟᱱᱟᱧ ᱠᱟᱱ ᱛᱟᱦᱮᱸᱱᱟ᱾ ᱚᱱᱟ ᱠᱷᱟᱹᱛᱤᱨ ᱤᱧ ᱟᱨ ᱫᱤᱫᱤ ᱫᱚ ᱦᱚᱨᱞᱤᱠᱥ ᱟᱨ ᱨᱩᱴᱤ ᱜᱮ ᱡᱚᱢᱮᱫ ᱛᱟᱦᱮᱱᱤᱧ᱾ ᱟᱨ ᱥᱳᱱᱟ ᱟᱨ ᱢᱟ ᱫᱚ ᱟᱹᱜᱩ ᱟᱠᱟᱫ ᱠᱤᱱ ᱦᱟᱸᱜ ᱨᱩᱴᱤ ᱟᱨ ᱥᱟᱶᱛᱮ ᱛᱚᱲᱠᱟ᱾ ᱛᱚ ᱩᱱᱠᱤᱱ ᱦᱚᱸ ᱚᱱᱟ ᱠᱚ ᱡᱚᱢ ᱵᱟᱲᱟ ᱠᱟᱛᱮ ᱡᱟᱹᱯᱤᱫ ᱠᱮᱜᱼᱟ ᱠᱤᱱ ᱦᱟᱸᱜ, ᱟᱨ ᱤᱧ ᱦᱚᱸ ᱦᱚᱨᱞᱤᱠᱥ ᱟᱨ ᱡᱟᱥᱴ ᱨᱩᱴᱤ ᱜᱮ ᱡᱚᱢ ᱠᱮᱜᱼᱟᱹᱧ᱾ ᱛᱟᱨᱯᱚᱨ ᱵᱟᱥ ᱱᱚᱝᱠᱟ ᱛᱮᱜᱮ ᱛᱮᱦᱮᱧᱟᱜ ᱫᱤᱱ ᱫᱚ ᱠᱟᱴᱟᱭᱮᱱᱟ᱾ ᱟᱨ ᱛᱮᱦᱮᱧ ᱠᱟᱹᱴᱤᱡ ᱥᱩᱥᱛᱷᱚ ᱜᱮ ᱵᱩᱡᱷᱟᱹᱣᱮᱫ ᱛᱟᱦᱮᱱᱤᱧ, ᱛᱚ ᱟᱥᱟᱭ ᱠᱟᱹᱴᱤᱡ ᱞᱚᱜᱚᱱ ᱜᱮ ᱥᱩᱥᱛᱷᱚ ᱤᱧ ᱦᱟᱸᱜ, ᱟᱨ 2-3 ᱫᱤᱱ ᱵᱷᱤᱛᱨᱤ ᱜᱮ ᱟᱲᱟᱜᱤᱧ ᱠᱟᱱᱟ ᱠᱚ ᱦᱟᱸᱜ᱾ ᱛᱚ ᱚᱱᱟ ᱯᱚᱨᱮ ᱜᱮ ᱟᱯᱮ ᱥᱟᱞᱟᱜ ᱚᱲᱟᱜ ᱥᱮᱱ ᱠᱟᱛᱮ ᱨᱤᱵᱷᱤᱞ ᱯᱮᱭᱟᱹᱧ ᱪᱮᱫ ᱜᱤᱫᱽᱨᱟᱹ ᱦᱩᱭ ᱠᱟᱱᱟ᱾ ᱛᱚ ᱱᱚᱣᱟ ᱜᱮ ᱛᱟᱦᱮᱸ ᱞᱮᱱᱟ᱾ ᱮᱠᱪᱩᱭᱮᱞᱤ ᱨᱩᱢ ᱵᱷᱤᱛᱤᱨ ᱨᱮ ᱵᱟᱞᱮ ᱨᱚᱲ ᱫᱟᱲᱮᱭᱟᱜ ᱠᱟᱱᱟᱞᱮ᱾ ᱚᱸᱰᱮ ᱜᱤᱫᱽᱨᱟᱹ ᱡᱟᱹᱯᱤᱫ ᱟᱠᱟᱫ, ᱛᱚ ᱴᱳᱴᱟᱞᱤ ᱢᱟᱱᱮ ᱥᱟᱦᱟᱥ ᱵᱟᱭ ᱦᱩᱭᱩᱜ ᱠᱟᱱᱟ᱾ ᱠᱟᱹᱴᱤᱡ ᱪᱩᱞᱩᱝ, ᱢᱟᱱᱮ ᱠᱟᱹᱴᱤᱡ ᱪᱩᱞᱩᱝ ᱴᱤᱝ ᱟᱣᱟᱡᱽ ᱞᱮᱠᱷᱟᱱ ᱜᱮ ᱩᱱᱤ ᱵᱮᱨᱮᱫᱚᱜ ᱠᱟᱱᱟᱭ᱾ ᱛᱚ ᱚᱱᱟ ᱠᱷᱟᱹᱛᱤᱨ ᱛᱮ ᱵᱚᱛᱚᱨ ᱛᱮ ᱨᱚᱲ ᱦᱚᱸ ᱵᱟᱞᱮ ᱫᱟᱲᱮᱭᱟᱜ ᱠᱟᱱᱟᱞᱮ᱾ ᱟᱨ ᱱᱤᱛᱚᱜ ᱦᱤᱡᱩᱜ ᱠᱟᱹᱱᱟᱹᱧ ᱫᱟᱜ ᱵᱷᱚᱨ, ᱠᱟᱹᱴᱤᱡ ᱪᱩᱞᱩᱝ ᱫᱟᱜ ᱵᱷᱚᱨᱟ ᱥᱮᱫ ᱦᱮᱡ ᱟᱠᱟᱱᱟᱹᱧ᱾ ᱚᱱᱟ ᱠᱷᱟᱹᱛᱤᱨ ᱵᱷᱟᱹᱵᱤ ᱠᱤᱧ ᱪᱚᱞᱚ, ᱵᱷᱤᱰᱤᱭᱳ ᱢᱟᱱᱮ ᱫᱟᱜ ᱵᱷᱚᱨᱟ ᱵᱷᱚᱨᱟ ᱛᱮ ᱟᱯᱮ ᱥᱟᱞᱟᱜ ᱨᱚᱯᱚᱲ ᱛᱚᱨᱟᱜ ᱟᱹᱧ᱾ ᱟᱹᱞᱤᱧᱟᱜ ᱵᱷᱤᱰᱤᱭᱳ ᱨᱮᱜᱩᱞᱟᱨᱞᱤ ᱧᱮᱞ ᱟᱠᱟᱫ ᱯᱮ ᱟᱨ ᱠᱚᱢᱮᱱᱴ ᱵᱚᱠᱥ ᱨᱮ ᱟᱹᱰᱤ ᱟᱹᱰᱤ ᱥᱟᱨᱦᱟᱣ᱾ ᱡᱮᱛᱮ ᱠᱚ ᱠᱷᱟᱱ ᱞᱮᱠᱷᱟᱱ ᱦᱚᱸ ᱤᱧ ᱢᱟᱱᱮ ᱟᱯᱮᱭᱟᱜ ᱟᱹᱰᱤ ᱵᱷᱤᱰᱤᱭᱳ ᱨᱮ ᱠᱚᱢᱮᱱᱴ ᱧᱮᱞ ᱟᱠᱟᱫ ᱤᱧ ᱡᱮ ᱛᱤᱱᱟᱹᱜ ᱞᱚᱜᱚᱱ ᱦᱤᱡᱩᱜᱼᱟ, ᱣᱮᱴᱤᱝ ᱨᱮ ᱛᱟᱦᱮᱱᱤᱧ, ᱚᱸᱰᱮ ᱜᱤᱧ ᱛᱟᱦᱮᱱᱤᱧ᱾ ᱛᱚ ᱚᱱᱟᱜᱮ ᱟᱹᱰᱤ ᱨᱟᱹᱥᱠᱟᱹ ᱜᱮ ᱵᱩᱡᱷᱟᱹᱣ ᱜᱮ᱾ ᱫᱮᱠᱷᱟᱣ ᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱟᱨ ᱞᱟᱹᱭ ᱞᱮᱠᱷᱟᱱ ᱢᱟ ᱢᱟᱱᱮ ᱟᱹᱰᱤ ᱜᱟᱱ ᱜᱮ ᱨᱚᱯᱚᱲ ᱚᱰᱚᱠᱚᱜᱼᱟ, ᱠᱤᱱᱛᱩ ᱚᱠᱛᱚ ᱵᱟᱹᱪᱩᱜ᱾ ᱫᱮᱠᱷᱟᱣ ᱵᱚᱱᱟ, ᱡᱟᱹᱯᱤᱫ ᱦᱩᱭᱱᱟ, ᱱᱤᱛᱚᱜ ᱡᱚᱛᱚ ᱡᱟᱹᱯᱤᱫ ᱟᱠᱟᱫ ᱠᱚ, ᱤᱧ ᱦᱚᱸ ᱡᱟᱹᱯᱤᱫᱤᱧ᱾ ᱟᱨ ᱠᱷᱟᱹᱞᱤ ᱵᱟᱥ ᱜᱤᱫᱽᱨᱟᱹ ᱟᱞᱚ ᱢᱟᱱᱮ ᱵᱮᱸᱜᱮᱫ ᱢᱟ᱾ ᱵᱟᱭ ᱵᱟᱭ᱾